ᱫᱟᱠᱟᱭ ᱡᱚᱡᱚᱢ ᱠᱟᱱᱟ ᱚᱸᱰᱮ᱾ ᱠᱟᱹᱢᱤ ᱠᱷᱚᱡ ᱦᱮᱡ ᱮᱱᱟᱭ, ᱚᱸᱰᱮ ᱛᱟᱭ ᱥᱟᱭᱠᱮᱞ᱾ ᱚᱸᱰᱮ ᱫᱟᱠᱟᱭ ᱡᱚᱢ ᱮᱫᱟ᱾ ᱵᱟᱭ ᱤᱫᱤᱭᱮᱫᱟ ᱢᱳᱵᱟᱭᱤᱞ ᱫᱚ, ᱠᱟᱹᱢᱤ ᱛᱮᱫᱚ ᱫᱤᱱᱟᱹᱢ ᱦᱤᱞᱳᱜ ᱫᱚᱦᱚ ᱦᱚᱴᱚ ᱠᱟᱜ ᱠᱟᱱᱟ᱾ ᱵᱟᱹᱵᱩ ᱴᱩᱯᱨᱤ ᱛᱟᱭ᱾ ᱡᱚᱢᱟᱭ ᱟᱨᱦᱚᱸᱭ ᱪᱟᱞᱟᱜᱼᱟᱭ᱾ ᱱᱚᱛᱮ ᱠᱚ ᱦᱤᱡᱩᱜᱼᱟ 5 ᱵᱟᱡᱮ᱾ ᱦᱮᱸ, 5 ᱵᱟᱡᱮ᱾ ᱦᱮᱸ, ᱴᱩᱯᱨᱤ ᱵᱟᱹᱲᱤᱡ ᱠᱮᱫ ᱛᱟᱭᱟᱭ ᱵᱟᱵᱟ᱾ ᱪᱮᱫ ᱮᱢ ᱵᱤᱡ ᱠᱮᱫᱟ ᱚᱱᱟ ᱫᱚ? ᱦᱮᱸ? ᱪᱮᱫ ᱮᱢ ᱵᱤᱡ ᱠᱮᱫᱟ ᱚᱱᱟ ᱫᱚ? ᱵᱤᱡ ᱠᱮᱫᱟᱢ, ᱡᱩᱛ ᱛᱟᱭ ᱢᱮ᱾ ᱡᱩᱛ ᱢᱮ, ᱡᱩᱛ ᱢᱮ᱾ ᱪᱮᱫ ᱛᱮ ᱩᱢᱩᱞᱚᱜ ᱟᱢ ᱵᱟᱵᱟ? ᱡᱩᱛ, ᱡᱩᱛ᱾ ᱡᱩᱛ ᱢᱮ, ᱡᱩᱛ᱾ ᱡᱩᱛ ᱢᱮ, ᱡᱩᱛ ᱢᱮ᱾ ᱛᱤᱱᱟᱹᱜ ᱵᱟᱡᱮ ᱯᱮ ᱪᱷᱩᱴᱤᱜ ᱠᱟᱱᱟ? ᱫᱤᱱᱟᱹᱢ ᱥᱚᱣᱫᱟ ᱠᱚ ᱵᱟᱹᱱᱩᱜ ᱛᱟᱞᱮᱭᱟ᱾ ᱟᱹᱰᱤ ᱵᱤᱡ ᱠᱮᱫ ᱛᱤᱧᱟᱹ ᱭᱳ᱾ ᱳᱭ, ᱡᱷᱟᱞ ᱜᱮᱭᱟ᱾ ᱦᱟᱯᱳᱭ ᱡᱚᱢ ᱵᱟᱲᱟ ᱠᱟᱜ ᱨᱮᱜᱮ ᱪᱟᱴᱚᱜ ᱵᱟᱲᱟ ᱠᱚ ᱢᱟᱞᱟᱱ᱾ ᱫᱟᱜ ᱫᱟᱜᱚᱜ ᱟᱭᱟ ᱦᱟᱯᱳᱭ᱾ ᱪᱮᱫ ᱞᱮᱠᱟ ᱡᱷᱟᱞ ᱟᱠᱟᱫᱮᱭᱟ? ᱡᱷᱟᱞ ᱟᱠᱟᱫᱮᱭᱟ, ᱪᱮᱫ ᱞᱮᱠᱟ ᱡᱷᱟᱞ ᱟᱠᱟᱫᱮᱭᱟ? ᱡᱷᱟᱞ ᱟᱠᱟᱫᱮᱭᱟ, ᱡᱷᱟᱞ ᱟᱠᱟᱫᱮᱭᱟ᱾ ᱫᱟᱜ᱾ ᱟᱨᱚᱢ ᱡᱚᱢᱟ? ᱟᱨᱚᱢ ᱡᱚᱢᱟ? ᱪᱮᱫ ᱡᱚᱢᱟ ᱟᱨᱦᱚᱸ? ᱥᱤᱯᱤᱢ ᱡᱚᱢᱟ? ᱜᱚ, ᱫᱟᱜ ᱮ ᱫᱩᱞ ᱫᱤᱧᱟ ᱢᱟ᱾ ᱟᱨᱚ ᱢᱟᱢ, ᱢᱟᱢ, ᱢᱟᱢ᱾ ᱱᱟ, ᱱᱟ, ᱱᱟ᱾ ᱦᱮᱸ? ᱵᱟᱭ, ᱵᱟᱭ, ᱪᱮᱫ ᱞᱮᱠᱟᱭ ᱪᱟᱯᱟᱫ ᱜᱤᱰᱤ ᱠᱟᱫᱮᱭᱟ ᱜᱤᱞᱟᱹᱥ᱾ ᱟᱡ ᱵᱟᱵᱟ ᱪᱟᱹᱴᱱᱤ ᱡᱚᱢ ᱦᱚᱪᱚ ᱠᱟᱫᱮ ᱛᱮ᱾ ᱫᱟᱞᱮ ᱠᱟᱱᱟ ᱩᱱᱤ᱾ ᱪᱟᱹᱴᱱᱤ ᱡᱚᱢ ᱦᱚᱪᱚ ᱠᱟᱫᱮ᱾ ᱞᱩᱛᱩᱨ ᱚᱨ ᱛᱟᱭ ᱢᱮ, ᱞᱩᱛᱩᱨ ᱪᱮᱫ ᱞᱮᱠᱟᱱᱤᱡ ᱠᱟᱱᱟᱭ᱾ ᱟᱹᱰᱤ ᱠᱟᱹᱵᱤᱞ, ᱟᱹᱰᱤ ᱠᱟᱹᱵᱤᱞ ᱜᱮᱭᱟᱭ᱾ ᱫᱟᱞ ᱛᱮᱦᱚᱸᱭ ᱠᱟᱹᱴᱤᱡ ᱱᱟᱭ, ᱛᱤᱱᱟᱹᱜ ᱮᱢ ᱤᱭᱟᱹᱭᱮᱭᱟ᱾ ᱟᱹᱰᱤ ᱵᱟᱫᱢᱟᱥ᱾ ᱩᱱᱟᱹᱜ ᱵᱟᱫᱢᱟᱥ ᱫᱚ᱾ ᱞᱟᱹᱲᱦᱟᱹᱭ ᱢᱮᱭᱟ ᱢᱚᱴᱟ ᱢᱚᱴᱟ ᱴᱷᱮᱸᱜᱟ ᱛᱮ ᱫᱟᱞᱟᱭ ᱜᱮ᱾ ᱪᱮᱫ ᱞᱮᱠᱟ ᱵᱟᱵᱟ ᱞᱩᱛᱩᱨ ᱨᱮ ᱥᱟᱵ ᱠᱟᱛᱮ᱾ ᱟᱲᱟᱜ ᱠᱟᱛᱟᱭ ᱯᱮ ᱵᱟᱹᱵᱩ ᱛᱩᱛᱩᱭ ᱫᱚ᱾ ᱪᱮᱫ ᱞᱮᱠᱟ ᱟᱡ ᱜᱮ ᱥᱟᱵᱟ, ᱟᱡ ᱦᱚᱸ ᱞᱩᱛᱩᱨ ᱨᱮ ᱚᱨ ᱛᱟᱢᱟ ᱪᱮᱫ ᱞᱮᱠᱟ? ᱟᱭᱟᱜ ᱱᱚᱣᱟᱴᱟᱜ ᱚᱨ ᱛᱟᱭ ᱢᱮ, ᱦᱟᱱᱟᱴᱟᱜ ᱚᱨ ᱦᱚᱪᱚ ᱢᱮ᱾ ᱦᱚᱪᱚ ᱦᱚᱪᱚᱭᱮᱫᱮᱭᱟᱢ ᱥᱮ ᱪᱤᱠᱟᱹᱭ ᱡᱮ ᱞᱟᱸᱫᱟᱭ ᱫᱟᱭ ᱥᱮ ᱨᱟᱜ ᱫᱟᱭ? ᱨᱟᱜ ᱠᱮᱫᱟᱭ ᱥᱮ ᱪᱤᱠᱟᱹᱭ ᱠᱮᱫᱟᱭ? ᱟᱨᱦᱚᱸ? ᱟᱨᱦᱚᱸ? ᱥᱮᱨᱟ ᱞᱩᱛᱩᱨ ᱨᱮ ᱞᱟᱹᱴᱩᱭ ᱛᱮ ᱟᱞᱚᱢ ᱠᱟᱹᱭᱟ᱾ ᱟᱹᱨᱩᱵ ᱞᱮᱱ ᱢᱮ, ᱦᱚᱭ ᱫᱟᱜ᱾ ᱛᱟᱭᱚᱢ ᱟᱹᱨᱩᱵᱟᱢ᱾ ᱱᱤᱛᱚᱝ ᱦᱟᱸᱜ ᱜᱟᱛᱮᱜᱼᱟ ᱟᱡ ᱵᱟᱵᱟ, ᱫᱩᱲᱩᱵ ᱡᱤᱨᱟᱹᱜ ᱨᱮᱱᱟᱜ ᱪᱮᱫ ᱵᱟᱭ ᱧᱟᱢᱟ᱾ ᱵᱩᱡᱷᱟᱹᱣ ᱞᱮ ᱢᱤᱫ ᱫᱚᱢᱮ ᱫᱩᱲᱩᱵ ᱡᱤᱨᱟᱹᱣ ᱠᱟᱛᱮ ᱪᱟᱞᱟᱜᱼᱟ᱾ ᱳᱭ, ᱜᱮᱜᱮᱨ ᱫᱚ᱾ ᱢᱮ᱾ ᱛᱷᱟᱹᱨᱤ ᱠᱚ ᱪᱟᱯᱟᱜ ᱜᱤᱰᱤ ᱠᱟᱛᱟᱭᱟ᱾ ᱛᱷᱟᱹᱨᱤ ᱠᱚᱨᱮ ᱜᱮ ᱪᱟᱯᱟᱜ ᱜᱤᱰᱤ ᱠᱟᱜ ᱠᱟᱱᱟ᱾ ᱦᱚᱭ ᱫᱟᱜ᱾ ᱡᱚᱜᱽ ᱢᱮ, ᱡᱚᱜᱽ ᱢᱮ, ᱟᱢ ᱵᱟᱵᱟᱭ ᱡᱚᱢ ᱠᱟᱜ ᱚᱱᱟ ᱡᱚᱜᱽ ᱢᱮ, ᱡᱚᱜᱽ ᱢᱮ᱾ ᱡᱚᱜ ᱥᱟᱯᱷᱟᱭ ᱫᱟᱭ᱾ ᱪᱮᱫ ᱞᱮᱠᱟᱭ ᱡᱚᱜ ᱫᱟ? ᱡᱚᱜ ᱥᱟᱯᱷᱟ ᱠᱮᱫᱟᱢ ᱮᱠᱟᱞᱛᱮ᱾ ᱡᱚᱜ ᱥᱟᱯᱷᱟ ᱠᱮᱫᱟᱢ, ᱡᱚᱜ ᱥᱟᱯᱷᱟ ᱠᱮᱫᱟᱢ᱾